ᱟᱹᱰᱤ ᱫᱩᱠ ᱠᱷᱚᱵᱚᱨ, ᱛᱮᱦᱮᱧ ᱟᱵᱚ ᱠᱷᱚᱱ ᱠᱤᱱ ᱥᱟᱦᱟ ᱥᱟᱺᱜᱤᱧ ᱟᱠᱟᱱᱟ ᱡᱟᱦᱟᱸᱭ ᱡᱮ ᱡᱟᱛᱨᱟ ᱡᱚᱜᱚᱛ ᱨᱮᱱ ᱢᱤᱫ ᱢᱟᱨᱟᱝ ᱵᱟᱲᱦᱤ ᱞᱮᱠᱟᱛᱮ ᱠᱚ ᱧᱩᱢ ᱦᱟᱞᱟᱝᱚᱜᱼᱟ ᱠᱤᱱ᱾ ᱵᱤᱦᱟᱨ, ᱡᱷᱟᱲᱠᱷᱚᱸᱰ, ᱵᱮᱝᱜᱚᱞ, ᱟᱥᱟᱢ ᱜᱚᱴᱟ ᱪᱟᱢᱯᱟᱲᱟᱣ ᱟᱠᱟᱱ ᱜᱚᱬᱮᱥ ᱢᱟᱨᱰᱤ ᱜᱚᱢᱠᱮ ᱛᱤᱠᱤᱱ᱾ ᱜᱚᱬᱮᱥ ᱢᱟᱨᱰᱤ ᱜᱚᱢᱠᱮ ᱛᱤᱠᱤᱱ ᱫᱚ ᱡᱟᱨᱯᱟ ᱚᱯᱮᱨᱟ, ᱥᱟᱨᱚ ᱟᱧᱪᱟᱨ ᱚᱯᱮᱨᱟ, ᱦᱤᱨᱟᱹᱥᱟᱜᱚᱨ ᱚᱯᱮᱨᱟ, ᱠᱤᱭᱟᱹ ᱥᱤᱸᱫᱩᱨ ᱚᱯᱮᱨᱟ ᱥᱟᱶᱛᱮ ᱱᱮᱥᱟᱜ ᱫᱷᱟᱹᱨᱛᱤ ᱥᱤᱨᱡᱚᱱ ᱚᱯᱮᱨᱟ ᱨᱮᱠᱤᱱ ᱛᱟᱦᱮᱸ ᱠᱟᱱᱟ᱾ ᱟᱹᱠᱤᱱᱟᱜ ᱚᱱᱟ ᱰᱟᱭᱞᱚᱜᱽ, ᱢᱩᱞᱩᱡ ᱞᱟᱸᱫᱟ ᱟᱨ ᱟᱹᱠᱤᱱᱟᱜ ᱚᱱᱟ ᱮᱱᱮᱡ ᱧᱮᱞᱛᱮ ᱩᱲᱤᱥᱥᱟ, ᱡᱷᱟᱲᱠᱷᱚᱸᱰ, ᱵᱮᱝᱜᱚᱞ ᱜᱚᱴᱟ ᱠᱚ ᱩᱯᱨᱩᱢ ᱞᱮᱫ ᱠᱤᱱᱟ ᱟᱨ ᱠᱚ ᱴᱷᱤᱠᱟᱹ ᱞᱮᱫ ᱠᱤᱱᱟ᱾ ᱱᱮᱥᱟᱜ ᱯᱚᱛᱚᱵ ᱛᱟᱹᱠᱤᱱ ᱫᱚ ᱛᱟᱦᱮᱸ ᱠᱟᱱᱟ ᱵᱤᱫᱟᱹᱭᱤᱧ ᱢᱮᱨᱮ ᱯᱮᱲᱟ, ᱦᱟᱹᱥᱩᱨ ᱮᱱᱟᱭ ᱵᱮᱲᱟ᱾ ᱜᱚᱡ ᱟᱠᱟᱱᱟ ᱥᱮ ᱵᱟᱧᱪᱟᱣ ᱠᱟᱱᱟ, ᱱᱚᱣᱟ ᱵᱟᱝ ᱠᱚ ᱢᱮᱛᱟ ᱠᱟᱫᱤᱧᱟ᱾ ᱥᱮᱛᱟᱜ ᱨᱮ ᱡᱟᱛᱨᱟ ᱯᱟᱴᱟ ᱢᱟᱹᱞᱤᱠ ᱵᱟᱭ ᱞᱟᱹᱭᱟᱹᱧ ᱠᱟᱱᱟ᱾ ᱯᱷᱳᱱ ᱦᱚᱸ ᱵᱟᱭ ᱩᱴᱷᱟᱹᱣ, ᱩᱱᱤ ᱵᱟᱭ ᱩᱴᱷᱟᱹᱣ᱾ ᱢᱟᱹᱞᱤᱠ ᱦᱚᱸ ᱵᱟᱭ ᱞᱟᱹᱭᱟᱢ ᱠᱟᱱᱟ᱾ ᱚᱠᱟ ᱯᱟᱨᱴᱤ ᱨᱮ ᱛᱟᱦᱮᱸ ᱠᱟᱱᱟ? ᱫᱷᱟᱹᱨᱛᱤ ᱥᱤᱨᱡᱚᱱ᱾ ᱚᱱᱟ ᱯᱟᱨᱴᱤ ᱨᱤᱱᱤᱡ ᱢᱟᱹᱞᱤᱠ ᱫᱚ ᱪᱤᱞᱤ ᱧᱩᱛᱩᱢ? ᱢᱟᱹᱞᱤᱠ ᱫᱚ ᱠᱟᱨᱟᱱ᱾ ᱩᱱᱤ ᱜᱮ ᱱᱟᱜ ᱤᱧ ᱴᱷᱮᱱ ᱠᱷᱚᱱ ᱦᱮᱡ ᱠᱟᱛᱮ ᱦᱚᱭ ᱤᱫᱤ ᱠᱟᱫᱮᱭᱟ ᱠᱟᱨᱟᱱ ᱜᱮ᱾ ᱠᱟᱨᱟᱱ ᱞᱟᱪᱩ᱾ ᱟᱨ ᱩᱱᱠᱩ ᱠᱚ ᱫᱚ ᱚᱱᱮ ᱦᱚᱲ ᱠᱚᱠᱚ ᱦᱮᱡ ᱛᱟᱦᱮᱱᱟ ᱠᱚ ᱢᱮᱥᱟ ᱥᱮᱫ᱾ ᱩᱱᱠᱩ ᱪᱮᱫ ᱞᱮᱠᱟᱨᱮ ᱵᱚᱸᱜᱟᱭᱮᱱᱟᱭ ᱢᱟᱹᱭ? ᱚᱱᱟ ᱠᱚ ᱞᱟᱹᱭ ᱟᱹᱵᱤᱱ ᱠᱟᱱᱟ, ᱪᱮᱫ ᱞᱮᱠᱟᱨᱮ ᱵᱚᱸᱜᱟᱭᱮᱱᱟᱭ? ᱚᱸᱰᱮ ᱱᱟᱜ ᱠᱚ ᱞᱟᱹᱭ, ᱚᱸᱰᱮ ᱢᱟ ᱵᱚᱥ ᱨᱮᱜᱮ ᱥᱤᱴ ᱠᱷᱚᱱᱮ ᱧᱩᱨ ᱮᱱ ᱛᱮᱜᱮ ᱥᱮᱱᱥ ᱵᱟᱹᱪᱩᱜ ᱛᱟᱭᱟ ᱠᱚ ᱞᱟᱹᱭᱟᱹᱧ ᱠᱟᱱ᱾ ᱵᱚᱸᱜᱟ ᱠᱟᱛᱷᱟ ᱫᱚ ᱱᱤᱛ ᱦᱚᱸ ᱡᱟᱛᱨᱟ ᱯᱟᱹᱴᱤ ᱢᱟᱹᱞᱤᱠ ᱦᱚᱸ ᱵᱟᱭ ᱯᱷᱳᱱ ᱠᱟᱣᱫᱤᱧᱟ ᱥᱮ ᱚᱠᱚᱭ ᱥᱮᱱᱥ ᱵᱟᱹᱱᱩᱜ ᱛᱟᱭᱟ, ᱩᱱᱤ ᱦᱚᱸ ᱵᱟᱭ ᱢᱤᱛᱟᱹᱧ ᱠᱟᱱᱟ ᱡᱮ ᱟᱢᱤᱡ ᱦᱚᱲ ᱫᱚ ᱵᱟᱹᱪᱩᱜ ᱮᱭᱟ ᱢᱮᱱᱛᱮ ᱫᱚ᱾ ᱵᱟᱭ ᱯᱷᱳᱱ ᱟᱠᱟᱫ ᱢᱮᱭᱟ? ᱠᱷᱟᱹᱞᱤ ᱦᱟᱸᱰᱮ ᱱᱟᱰᱮ ᱠᱷᱚᱱ ᱠᱚ ᱯᱷᱳᱱ ᱵᱟᱲᱟ ᱠᱮᱫ ᱛᱮᱞᱮ ᱵᱟᱲᱟᱭ ᱠᱮᱫᱼᱟ ᱡᱮ ᱱᱩᱭ ᱫᱚ ᱵᱟᱹᱱᱩᱜ ᱮᱭᱟ ᱢᱮᱱᱛᱮ᱾ ᱟᱹᱵᱤᱱᱟᱜ ᱢᱮᱱ ᱪᱮᱫ ᱱᱤᱛᱚᱜ? ᱡᱟᱛᱨᱟ ᱯᱟᱹᱴᱤ ᱢᱟᱹᱞᱤᱠ ᱪᱮᱫ ᱵᱤᱱ ᱢᱮᱛᱟᱭ ᱠᱷᱟᱱ ᱱᱟᱯᱟᱭᱚᱜᱼᱟ, ᱪᱮᱫ ᱞᱮᱠᱟ? ᱪᱮᱫ ᱟᱫᱚᱞᱤᱧ ᱢᱮᱛᱟᱭᱟ ᱱᱤᱛᱚᱜ? ᱡᱟᱛᱨᱟ ᱯᱟᱹᱴᱤ ᱢᱟᱹᱞᱤᱠ ᱪᱮᱫ ᱞᱮᱠᱟᱭ ᱤᱫᱤ ᱞᱮᱫᱮ ᱛᱤᱧᱟ, ᱱᱤᱛᱚᱜ ᱦᱚᱲ ᱢᱟ ᱪᱟᱞᱟᱣ ᱦᱩᱭᱱᱟ᱾ ᱠᱷᱮᱛᱤ ᱯᱩᱨᱚᱱ ᱡᱟᱛᱮ ᱟᱹᱞᱤᱧ ᱵᱩᱡᱷᱟᱹᱣ ᱞᱤᱧ᱾ ᱵᱩᱡᱷᱟᱹᱣ᱾ ᱟᱪᱪᱷᱟ, ᱟᱪᱪᱷᱟ᱾ ᱪᱮᱫ ᱞᱮᱠᱟ ᱨᱚᱯᱚᱲ ᱠᱟᱛᱮ ᱤᱫᱤ ᱠᱟᱫᱮ? ᱩᱱᱤ ᱛᱤᱥ ᱦᱚᱸ ᱤᱫᱤ ᱠᱮᱫᱮ ᱦᱤᱞᱳᱜ ᱤᱧ ᱢᱮᱛᱟᱭ ᱠᱟᱱᱟ, ᱢᱮᱛᱟᱭ ᱠᱟᱹᱱᱟᱹᱧ, "ᱫᱟᱫᱟ, ᱤᱧ ᱦᱚᱲᱮᱢ ᱤᱫᱤᱭᱮ ᱠᱟᱱᱟ, ᱚᱠᱟ ᱞᱮᱠᱟᱢ ᱤᱫᱤᱭᱮᱭᱟ, ᱚᱱᱠᱟ ᱜᱮᱢ ᱵᱷᱮᱡᱟ ᱨᱩᱣᱟᱹᱲᱮᱭᱟ᱾ ᱟᱨ ᱡᱩᱫᱤ ᱡᱟᱦᱟᱱᱟᱜ ᱚᱥᱩᱵᱤᱫᱷᱟ ᱦᱩᱭᱩᱜᱼᱟ, ᱢᱮᱱᱠᱷᱟᱱ ᱫᱚ ᱥᱚᱡᱷᱮ ᱠᱮᱢᱯ ᱤᱧ ᱥᱮᱴᱮᱨᱚᱜᱼᱟ", ᱱᱚᱝᱠᱟᱧ ᱞᱟᱹᱭ ᱠᱟᱣᱫᱮᱭᱟ᱾ ᱟᱫᱚ ᱢᱮᱛᱟᱫᱤᱧᱟ, "ᱵᱩᱰᱷᱤ, ᱱᱚᱣᱟ ᱠᱚᱫᱚ ᱪᱮᱫ ᱦᱚᱸ ᱵᱟᱝ ᱦᱩᱭᱩᱜᱼᱟ, ᱱᱤᱥᱟᱹ ᱠᱚᱜᱮ ᱧᱩᱭ ᱠᱷᱟᱱ ᱫᱚ ᱚᱱᱟ ᱠᱚᱦᱚᱸ ᱞᱮ ᱵᱚᱱᱫᱮᱭᱟ", ᱱᱚᱝᱠᱟ ᱟᱹᱫᱤᱧᱟ᱾ ᱟᱹᱠᱤᱱᱟᱜ ᱡᱟᱱᱟᱢ ᱟᱹᱛᱩ ᱫᱚ ᱦᱩᱭᱩᱜ ᱠᱟᱱᱟ ᱵᱟᱞᱮᱥᱚᱨ ᱡᱤᱞᱟ, ᱪᱷᱚᱛᱚᱨᱯᱩᱨ ᱵᱞᱚᱠ, ᱵᱷᱟᱝᱜᱟᱱᱟᱹᱭ ᱟᱹᱛᱩ ᱨᱮ᱾ ᱛᱮᱦᱮᱧ ᱵᱷᱟᱝᱜᱟᱱᱟᱹᱭ ᱟᱹᱛᱩ ᱨᱮ ᱟᱹᱠᱤᱱᱟᱜ ᱜᱚᱜ ᱥᱟᱦᱟᱱ ᱵᱮᱲᱟ ᱨᱮ ᱡᱟᱛᱨᱟ ᱥᱟᱶ ᱡᱚᱲᱟᱣ ᱟᱠᱟᱱ ᱥᱟᱱᱟᱢ ᱡᱟᱛᱨᱟ ᱵᱟᱰᱚᱦᱤ, ᱥᱟᱱᱛᱟᱲ ᱯᱷᱤᱞᱢ ᱥᱟᱶ ᱡᱚᱲᱟᱣ ᱟᱠᱟᱱ ᱥᱟᱱᱟᱢ ᱵᱟᱰᱚᱦᱤ ᱠᱚ ᱥᱮᱴᱮᱨ ᱠᱟᱛᱮᱫ ᱢᱩᱪᱟᱹᱫ ᱫᱚᱨᱥᱚᱱ ᱵᱟᱝᱢᱟ ᱜᱚᱜ ᱥᱟᱦᱟᱱ ᱨᱮᱠᱚ ᱥᱮᱞᱮᱫ ᱞᱮᱱᱟ᱾ ᱟᱹᱞᱤᱧᱟᱜ ᱩᱯᱨᱩᱢ ᱫᱚ ᱫᱨᱚᱯᱚᱫᱤ ᱱᱟᱭᱚᱠ᱾ ᱟᱹᱞᱤᱧ ᱫᱚ ᱱᱚᱰᱮ ᱩᱫᱽᱲᱟ ᱨᱮᱜᱮ ᱱᱟᱜ ᱚᱲᱟᱜ ᱫᱚ᱾ ᱟᱨ ᱜᱚᱬᱮᱥ ᱵᱟᱹᱵᱩ ᱵᱚᱸᱜᱟᱭᱮᱱ ᱫᱚ, ᱚᱱᱟ ᱤᱫᱤ ᱠᱟᱛᱮ ᱪᱮᱫ ᱵᱤᱱ ᱞᱟᱹᱭᱟ? ᱟᱹᱰᱤ ᱫᱩᱠ ᱨᱮᱱᱟᱜ ᱠᱷᱚᱵᱚᱨ, ᱢᱟᱱᱮ ᱟᱹᱠᱤᱱ ᱥᱟᱞᱟᱜ ᱦᱚᱸ ᱟᱹᱰᱤ ᱜᱟᱱ ᱡᱟᱛᱨᱟ ᱯᱨᱳᱜᱨᱟᱢ ᱦᱚᱸ ᱦᱩᱭ ᱟᱠᱟᱱ ᱜᱮᱭᱟ᱾ ᱛᱚ ᱟᱹᱰᱤ ᱢᱟᱨᱮ ᱠᱷᱚᱱ, ᱥᱮᱫᱟᱭ ᱠᱷᱚᱱ ᱞᱮ ᱪᱤᱱᱦᱟᱹᱯ ᱯᱚᱨᱤᱪᱚᱭ ᱜᱮᱭᱟ᱾ ᱛᱚ ᱛᱮᱦᱮᱧ ᱢᱟᱱᱮ ᱠᱤᱱ, ᱪᱮᱫ ᱞᱤᱧ ᱞᱟᱹᱭᱟ, ᱛᱮᱦᱮᱧ ᱵᱟᱹᱱᱩᱜ ᱟᱠᱟᱫ ᱠᱤᱱᱟ᱾ ᱛᱚ ᱢᱟᱱᱮ ᱛᱟᱨᱟ ᱟᱹᱰᱤ ᱥᱟᱜ ᱠᱮᱪᱟᱜ ᱧᱩᱨ ᱮᱱ ᱞᱮᱠᱟᱞᱤᱧ ᱵᱩᱡᱷᱟᱹᱣᱮᱫᱼᱟ, ᱩᱱᱟᱹᱜ ᱫᱩᱠ ᱞᱤᱧ ᱵᱩᱡᱷᱟᱹᱣᱮᱫᱼᱟ᱾ ᱟᱹᱠᱤᱱ ᱥᱟᱞᱟᱜ ᱚᱠᱟ ᱚᱠᱟ ᱡᱟᱭᱜᱟ ᱠᱚᱨᱮ ᱵᱤᱱ ᱠᱟᱹᱢᱤ ᱟᱠᱟᱫᱼᱟ, ᱚᱠᱟ ᱚᱯᱮᱨᱟ ᱠᱚᱨᱮ? ᱦᱚᱸ, ᱥᱤᱨᱡᱚᱱ ᱞᱤᱧ ᱠᱟᱹᱢᱤ ᱟᱠᱟᱫᱼᱟ, ᱥᱟᱨᱣᱟᱧᱪᱟᱞ ᱞᱤᱧ ᱠᱟᱹᱢᱤ ᱟᱠᱟᱫᱼᱟ, ᱛᱟᱨᱯᱚᱨᱮ ᱱᱤᱭᱩ ᱠᱮ ᱥᱤᱸᱫᱩᱨ ᱢᱤᱫᱴᱟᱝ ᱯᱟᱹᱴᱤ ᱛᱟᱦᱮᱸ ᱞᱮᱱᱟ, ᱚᱱᱟ ᱠᱚᱨᱮ ᱞᱤᱧ ᱯᱨᱳᱜᱨᱟᱢ ᱟᱠᱟᱫ ᱜᱮᱭᱟ᱾ ᱮᱱᱠᱷᱟᱱ ᱦᱤᱨᱟ ᱥᱟᱜᱚᱨ ᱨᱮᱦᱚᱸ ᱞᱤᱧ ᱯᱨᱳᱜᱨᱟᱢ ᱟᱠᱟᱫ ᱜᱮᱭᱟ᱾ ᱟᱹᱰᱤ ᱵᱮᱥ ᱦᱚᱲ ᱠᱤᱱ ᱛᱟᱦᱮᱸ ᱠᱟᱱᱟ᱾ ᱨᱟᱫᱷᱟᱱᱟᱛᱷ ᱥᱚᱨᱮᱱ, ᱡᱟᱛᱨᱟ ᱠᱚᱲᱟᱠᱟᱨ ᱠᱟᱱ ᱜᱮᱭᱟᱞᱤᱧ᱾ ᱠᱚᱲᱟᱠᱟᱨ ᱜᱮᱭᱟᱵᱤᱱ᱾ ᱦᱳᱭ᱾ ᱜᱚᱢᱠᱮ, ᱱᱩᱭ ᱜᱚᱬᱮᱥ ᱜᱚᱢᱠᱮ ᱛᱤᱠᱤᱱ ᱠᱤᱱ ᱵᱚᱸᱜᱟ ᱛᱟᱞᱟ ᱟᱠᱟᱱ ᱫᱚ, ᱱᱩᱠᱤᱱᱟᱜ ᱤᱫᱤ ᱠᱟᱛᱮ ᱪᱮᱫ ᱠᱚᱵᱤᱱ ᱵᱟᱲᱟᱭᱟ, ᱢᱟᱥᱮ ᱞᱟᱹᱭ ᱵᱤᱱ᱾ ᱱᱩᱠᱤᱱ ᱦᱚᱸ ᱦᱩᱭᱮᱱ ᱜᱮᱭᱟ ᱯᱟᱞᱮ 20 ᱵᱚᱪᱷᱚᱨ ᱜᱟᱱ ᱫᱚ ᱱᱟᱦᱟᱜ᱾ ᱛᱚ ᱡᱟᱛᱨᱟ ᱞᱟᱭᱤᱱ ᱨᱮᱜᱮ ᱠᱤᱱ ᱛᱟᱦᱮᱸ ᱠᱟᱱᱟ ᱵᱟᱱᱟ ᱦᱚᱲ ᱜᱮ ᱟᱹᱠᱤᱱ, ᱢᱟᱱᱮ ᱛᱤᱨᱤ ᱯᱩᱨᱩᱥ᱾ ᱱᱮᱥᱚᱜ ᱫᱚ ᱱᱟᱦᱟᱜ ᱟᱹᱠᱤᱱ ᱥᱚᱢᱚᱭ ᱠᱤᱱ ᱪᱟᱞᱟᱣ ᱛᱟᱦᱮᱸ ᱫᱚ ᱫᱷᱟᱹᱨᱛᱤ ᱥᱤᱨᱡᱚᱱ ᱚᱯᱮᱨᱟ ᱛᱮ᱾ ᱪᱟᱞᱟᱣ ᱟᱠᱟᱱ ᱫᱤᱱ ᱨᱮᱫᱚ ᱡᱟᱨᱯᱟ ᱨᱮᱦᱚᱸ ᱠᱤᱱ ᱡᱟᱛᱨᱟᱭ ᱛᱟᱦᱮᱸ ᱫᱚ, ᱥᱟᱨᱚ ᱟᱧᱪᱟᱨ ᱨᱮ, ᱱᱤᱭᱩ ᱡᱟᱨᱯᱟ ᱨᱮ, ᱦᱤᱨᱟᱹ ᱥᱟᱜᱚᱨ ᱨᱮ, ᱥᱤᱨᱡᱚᱱ ᱚᱯᱮᱨᱟ ᱨᱮ, ᱱᱚᱣᱟ ᱠᱚᱨᱮ ᱦᱚᱸ ᱵᱷᱟᱹᱜᱤ ᱠᱤᱱ ᱵᱟᱱᱟᱨ ᱦᱚᱲ ᱛᱮᱜᱮ ᱡᱟᱛᱨᱟ ᱵᱟᱲᱟ ᱞᱮᱫ ᱛᱟᱦᱮᱱ᱾ ᱡᱚᱛᱚ ᱯᱟᱨᱴᱤ ᱨᱮᱜᱮ ᱦᱤᱨᱳ ᱜᱮᱠᱤᱱ ᱨᱳᱞ ᱛᱟᱦᱮᱸᱫ᱾ ᱦᱚᱸ, ᱚᱠᱟ ᱠᱚᱨᱮ ᱫᱚ ᱦᱤᱨᱳ, ᱚᱠᱟ ᱠᱚᱨᱮ ᱫᱚ ᱥᱟᱭᱤᱰ ᱵᱷᱤᱞᱤᱭᱟᱱ ᱠᱚ, ᱢᱮᱱ ᱵᱷᱤᱞᱤᱭᱟᱱ ᱠᱚ᱾ ᱛᱟᱨᱯᱚᱨᱮ ᱚᱞᱨᱟᱣᱩᱱᱰᱟᱨ ᱮᱠᱴᱚᱨ ᱠᱟᱱ ᱛᱟᱦᱮᱸᱫ᱾ ᱦᱮᱸ, ᱦᱮᱸ, ᱚᱞᱨᱟᱣᱩᱱᱰᱟᱨ ᱮᱠᱴᱚᱨ ᱠᱟᱱ ᱜᱮᱭᱟ ᱠᱤᱱ᱾ ᱟᱪᱪᱷᱟ᱾ ᱟᱫᱚ ᱛᱮᱦᱮᱧ ᱢᱤᱫᱴᱟᱝ ᱥᱟᱱᱛᱟᱲ ᱢᱚᱦᱚᱞ ᱨᱮ ᱟᱹᱰᱤ ᱢᱟᱨᱟᱝ ᱠᱚᱞᱟᱠᱟᱨ ᱞᱟᱭᱤᱱ ᱨᱮ ᱢᱤᱫᱴᱟᱝ ᱟᱹᱰᱤ ᱚᱜᱷᱚᱴᱚᱱ ᱦᱩᱭᱮᱱᱟ, ᱡᱟᱦᱟᱸ ᱠᱤ ᱟᱵᱚ ᱱᱚᱝᱠᱟᱱ ᱟᱨᱴᱤᱥᱴ, ᱱᱚᱝᱠᱟᱱ ᱮᱠᱴᱚᱨ ᱧᱟᱢ ᱦᱚᱸᱛᱚ ᱱᱤᱛᱚᱜ ᱵᱮᱱᱟᱣ ᱦᱚᱸᱛᱚ ᱢᱩᱥᱠᱤᱞ ᱜᱮᱭᱟ᱾ ᱢᱩᱥᱠᱤᱞ ᱜᱮᱭᱟ᱾ ᱟᱵᱚ ᱠᱚ ᱛᱟᱞᱟᱨᱮ, ᱥᱟᱱᱛᱟᱲ ᱠᱷᱮᱨᱣᱟᱲ ᱛᱟᱞᱟᱨᱮ ᱢᱤᱫᱴᱟᱝ ᱟᱨᱴᱤᱥᱴ ᱦᱤᱥᱟᱹᱵ ᱛᱮᱠᱤᱱ ᱵᱟᱹᱜᱤ ᱦᱚᱴᱚᱣᱟᱫ ᱵᱚᱱᱟ, ᱚᱱᱟᱜᱮ ᱟᱹᱰᱤ ᱫᱩᱠ ᱨᱮᱭᱟᱜ ᱠᱟᱛᱷᱟ᱾ ᱛᱮᱦᱮᱧ ᱱᱚᱣᱟ ᱠᱚ ᱥᱟᱱᱟᱢ ᱟᱵᱚ ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱷᱮᱨᱣᱟᱲ ᱠᱚ ᱛᱮᱦᱮᱧ ᱵᱚᱱ ᱩᱭᱦᱟᱹᱨ ᱧᱟᱢ ᱧᱚᱜ ᱠᱤᱱ ᱢᱟ, ᱱᱩᱠᱤᱱ ᱧᱩᱛᱩᱢ ᱛᱮ ᱢᱤᱫ ᱢᱤᱱᱤᱴ ᱥᱚᱠᱚ ᱯᱟᱞᱚᱱ ᱧᱚᱜᱟ ᱵᱚ᱾ ᱱᱚᱣᱟ ᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱱᱮᱦᱚᱨ᱾